ᱥᱟᱶᱛᱮ ᱦᱚᱲ ᱢᱮᱱᱟᱭᱟ ᱟᱨ ᱩᱱᱤ ᱢᱮᱨᱚᱢᱟᱜ ᱴᱤᱠᱤᱴ᱾ ᱢᱚᱛᱞᱚᱵ ᱡᱟᱦᱟᱸ ᱛᱤᱱᱟᱹᱜ 21ᱣᱤᱸ ᱥᱟᱫᱤ ᱪᱟᱞᱟᱜ ᱠᱟᱱ, ᱞᱮᱠᱤᱱ ᱱᱤᱛ ᱦᱚᱸ ᱤᱢᱟᱱᱫᱟᱨᱤ ᱫᱚ ᱵᱟᱧᱪᱟᱣ ᱜᱮ ᱢᱮᱱᱟᱜᱼᱟ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱠᱮ ᱢᱟᱫᱷᱭᱚᱢ ᱛᱮ ᱚᱱᱠᱟᱱᱟᱜ ᱪᱤᱡᱽ ᱵᱚᱱ ᱵᱟᱲᱟᱭ ᱠᱤ ᱥᱟᱭᱮᱫ ᱟᱵᱚ ᱚᱠᱟᱴᱟᱜ ᱠᱤᱛᱟᱹᱵ ᱨᱮᱦᱚᱸ ᱵᱟᱵᱚᱱ ᱯᱟᱲᱦᱟᱣ ᱠᱟᱱᱟ᱾ ᱛᱚ ᱫᱮᱞᱟ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱜᱟᱭᱤᱥ, ᱠᱟᱛᱷᱟ ᱫᱚ ᱱᱚᱝᱠᱟ ᱠᱟᱱᱟ ᱠᱤ ᱢᱤᱫᱴᱮᱡ ᱞᱮᱰᱤᱥ ᱮ ᱛᱟᱦᱮᱸ ᱞᱮᱱᱟ ᱟᱨ ᱩᱱᱤ ᱫᱚ ᱴᱨᱮᱱ ᱨᱮ ᱥᱟᱯᱷᱟᱨ ᱨᱮᱱᱟᱜ ᱡᱚᱨᱩᱨᱟᱛ ᱛᱟᱦᱮᱸ ᱞᱮᱱ ᱛᱟᱭᱟ᱾ ᱴᱨᱮᱱ ᱨᱮ ᱩᱱᱤ ᱫᱮᱡ ᱮᱱᱟ ᱛᱚ ᱯᱮ ᱦᱚᱲ ᱞᱟᱹᱜᱤᱫ ᱴᱤᱠᱤᱴ ᱮ ᱠᱟᱴᱟᱣ ᱠᱮᱫᱟ᱾ ᱟᱯᱮ ᱯᱮ ᱢᱮᱱᱟ ᱠᱤ ᱯᱮ ᱦᱚᱲ ᱫᱚ ᱚᱠᱚᱭ ᱞᱟᱹᱜᱤᱫ? ᱡᱮᱥᱮ ᱟᱡ ᱥᱟᱶᱛᱮ ᱢᱤᱫᱴᱮᱡ ᱦᱚᱲ ᱛᱟᱦᱮᱸ ᱞᱮᱱᱟ ᱩᱱᱤ ᱞᱟᱹᱜᱤᱫ, ᱟᱨ ᱟᱡ ᱞᱟᱹᱜᱤᱫ, ᱟᱨ ᱢᱤᱫᱴᱮᱡ ᱫᱚ ᱩᱱᱤ ᱢᱮᱨᱚᱢ ᱞᱟᱹᱜᱤᱫ᱾ ᱡᱟᱵ ᱴᱤᱴᱤ ᱚᱸᱰᱮ ᱴᱨᱮᱱ ᱨᱮ ᱡᱟᱵ ᱴᱤᱴᱤ ᱴᱤᱠᱤᱴ ᱠᱚ ᱪᱮᱠ ᱛᱟᱦᱮᱱᱟ, ᱛᱚ ᱩᱱᱤ ᱴᱤᱴᱤ ᱢᱮᱱ ᱠᱮᱫᱟᱭ ᱠᱤ ᱟᱢ ᱫᱚ ᱛᱤᱱᱟᱹᱜ ᱦᱚᱲᱟᱜ ᱴᱤᱠᱤᱴ ᱮᱢ ᱠᱟᱴᱟᱣ ᱠᱟᱜᱼᱟ? ᱛᱚ ᱢᱮᱱ ᱮᱫᱟ ᱠᱤ ᱵᱟᱨ ᱦᱚᱲᱟᱜ ᱫᱚ ᱵᱟᱝ, ᱯᱮ ᱦᱚᱲᱟᱜ ᱴᱤᱠᱤᱴ᱾ ᱛᱚ ᱢᱮᱱᱫᱟ ᱯᱮ ᱦᱚᱲᱟᱜ ᱫᱚ ᱚᱠᱚᱭᱟᱜ? ᱛᱚ ᱤᱧ ᱦᱤᱱᱟᱹᱧᱟ ᱟᱨ ᱢᱤᱫᱴᱮᱱ ᱤᱧ ᱥᱟᱶᱛᱮ ᱦᱚᱲ ᱢᱮᱱᱟᱭᱟ ᱟᱨ ᱩᱱᱤ ᱢᱮᱨᱚᱢᱟᱜ ᱴᱤᱠᱤᱴ᱾ ᱢᱚᱛᱞᱚᱵ ᱡᱚᱵᱚᱨᱡᱚᱥᱛ ᱱᱤᱭᱩᱡᱽ ᱦᱤᱡᱩᱜ ᱠᱟᱱᱟ, ᱦᱟᱨᱮᱠ ᱱᱤᱭᱩᱡᱽ ᱪᱮᱱᱮᱞ ᱨᱮᱠᱚ ᱠᱚᱵᱷᱟᱨ ᱪᱩᱠᱟᱹᱣ ᱠᱟᱜᱼᱟ ᱠᱤ ᱱᱚᱣᱟ ᱠᱷᱚᱵᱚᱨ ᱫᱚ ᱠᱤ ᱱᱤᱛ ᱦᱚᱸ ᱤᱢᱟᱱᱫᱟᱨᱤ ᱡᱤᱱᱫᱟ ᱜᱮ ᱢᱮᱱᱟᱜᱼᱟ᱾ ᱡᱟᱦᱟᱸ ᱛᱟᱠ ᱟᱯᱮ ᱯᱮ ᱵᱟᱲᱟᱭ ᱠᱤ ᱨᱮᱞᱣᱮ ᱨᱮ ᱞᱟᱠᱷᱚ ᱠᱟᱨᱳᱲᱚ ᱦᱚᱲ ᱪᱮᱫ ᱠᱚ ᱞᱮᱠᱟ ᱠᱚ ᱥᱟᱯᱷᱟᱨ ᱫᱟ ᱵᱮᱜᱚᱨ ᱴᱤᱠᱤᱴ ᱛᱮ ᱭᱟ ᱛᱚ ᱜᱟᱞᱟᱛ ᱴᱤᱠᱤᱴ ᱛᱮᱠᱚ ᱥᱟᱯᱷᱟᱨ ᱫᱟ᱾ 2022 ᱟᱨ 23 ᱨᱮᱱᱟᱜ ᱥᱟᱨᱵᱷᱮ ᱟᱜᱟᱨ ᱵᱚᱱ ᱧᱮᱞᱟ, ᱢᱮᱱᱠᱷᱟᱱ ᱫᱚ ᱯᱟᱛᱟ ᱪᱟᱞᱟᱜ ᱠᱟᱱᱟ ᱠᱤ 3 ᱠᱟᱨᱳᱲ ᱠᱷᱚᱱ ᱦᱚᱸ ᱡᱟᱫᱟ ᱦᱚᱲ ᱭᱟ ᱛᱚ ᱜᱟᱞᱟᱛ ᱴᱤᱠᱤᱴ ᱠᱤ ᱣᱟᱡᱟ ᱛᱮ ᱭᱟ ᱛᱚ ᱵᱮᱜᱚᱨ ᱴᱤᱠᱤᱴ ᱠᱤ ᱣᱟᱡᱟ ᱛᱮᱠᱚ ᱯᱟᱠᱲᱟᱣᱮᱭᱟ, ᱯᱮᱱᱟᱞᱴᱤ ᱠᱚ ᱡᱚᱢᱟ ᱪᱩᱠᱟᱹᱣ ᱠᱟᱜᱼᱟ᱾ ᱞᱮᱠᱤᱱ ᱚᱱᱠᱟᱱᱟᱜ ᱱᱤᱛ ᱦᱚᱸ ᱦᱚᱲ ᱢᱮᱱᱟᱜ ᱠᱚᱣᱟ, ᱚᱱᱠᱟᱱᱟᱜ ᱩᱱᱠᱩ ᱴᱷᱮᱱ ᱥᱚᱪ ᱢᱮᱱᱟᱜᱼᱟ ᱡᱮ ᱠᱤ ᱤᱢᱟᱱᱫᱟᱨᱤ ᱱᱤᱛ ᱦᱟᱹᱵᱤᱡ ᱡᱤᱱᱫᱟ ᱠᱚ ᱫᱚᱦᱚ ᱟᱠᱟᱫᱼᱟ᱾ ᱟᱨ ᱱᱚᱣᱟ ᱵᱷᱤᱰᱤᱭᱳ ᱚᱠᱟ ᱨᱮᱱᱟᱜ ᱠᱟᱱᱟ, ᱱᱤᱛ ᱦᱟᱹᱵᱤᱡ ᱛᱮ ᱯᱷᱟᱭᱱᱟᱞᱤ ᱯᱟᱛᱟ ᱫᱚ ᱵᱟᱝ ᱪᱟᱞᱟᱣ ᱪᱩᱠᱟᱹᱣ ᱠᱟᱱᱟ, ᱞᱮᱠᱤᱱ ᱱᱚᱣᱟ ᱵᱷᱤᱰᱤᱭᱳ ᱢᱤᱫᱴᱮᱡ ᱵᱚᱦᱩᱛ ᱠᱩᱪ ᱢᱮᱥᱮᱡᱽ ᱮ ᱮᱢᱟ ᱵᱚᱱ ᱠᱟᱱᱟ ᱟᱵᱚ ᱭᱩᱣᱟ ᱯᱤᱲᱦᱤ, ᱠᱤ ᱟᱵᱚ ᱩᱱᱟᱹᱜ ᱞᱟᱠᱷᱚ ᱦᱟᱡᱟᱨᱚ ᱨᱮ ᱢᱮᱱᱟᱜ ᱵᱚᱱᱟ ᱟᱨ ᱟᱭᱢᱟ ᱜᱟᱱ ᱡᱮᱥᱮ ᱜᱨᱮᱡᱩᱭᱮᱥᱚᱱ ᱵᱤᱮᱰ ᱠᱟᱛᱮ ᱦᱚᱲ ᱤᱱᱟᱹᱜ ᱡᱟᱫᱟ ᱱᱚᱞᱮᱡᱽ ᱵᱟᱵᱚᱱ ᱮᱯᱞᱟᱭ ᱫᱟᱲᱮᱭᱟᱜ ᱠᱟᱱᱟ, ᱤᱱᱟᱹᱜ ᱡᱟᱫᱟ ᱦᱚᱲ ᱡᱟᱦᱟᱸ ᱛᱤᱱᱟᱹᱜ ᱢᱳᱴᱤᱵᱷᱮᱥᱚᱱ ᱵᱟᱵᱚᱱ ᱮᱢ ᱫᱟᱲᱮᱭᱟᱠᱚ ᱠᱟᱱᱟ, ᱡᱟᱦᱟᱸ ᱛᱤᱱᱟᱹᱜ ᱱᱩᱭ ᱢᱤᱫᱴᱮᱡ ᱞᱮᱰᱤ ᱟᱡ ᱮᱠᱟᱭ ᱛᱮ ᱠᱟᱹᱢᱤ ᱟᱠᱟᱫᱼᱟᱭ᱾ ᱟᱨ ᱱᱩᱭ ᱫᱚ ᱡᱟᱫᱟ ᱮᱡᱩᱠᱮᱴᱮᱰ ᱵᱟᱭ ᱵᱩᱡᱷᱟᱹᱜ ᱠᱟᱱᱟ, ᱞᱮᱠᱤᱱ ᱡᱟᱦᱟᱸ ᱛᱤᱱᱟᱹᱜ ᱮᱡᱩᱠᱮᱴᱮᱰ ᱦᱚᱲ ᱠᱚ ᱛᱟᱦᱮᱸ ᱞᱮᱱᱟ, ᱩᱱᱠᱩ ᱠᱚ ᱢᱤᱫᱴᱮᱱ ᱵᱚᱦᱩᱛ ᱢᱟᱨᱟᱝ ᱢᱮᱥᱮᱡᱽ ᱮ ᱮᱢᱟᱜ ᱠᱚᱣᱟ ᱠᱤ ᱟᱯᱮ ᱮᱡᱩᱠᱮᱴᱮᱰ ᱦᱩᱭ ᱠᱟᱛᱮ ᱦᱚᱸ ᱟᱵᱚᱣᱟᱜ ᱫᱤᱥᱚᱢ ᱞᱟᱹᱜᱤᱫ ᱪᱮᱫ ᱞᱮᱠᱟ ᱯᱨᱮᱨᱱᱟ ᱯᱮ ᱮᱢ ᱫᱟᱲᱮᱭᱟᱜ ᱠᱚᱣᱟ᱾ ᱞᱮᱠᱤᱱ ᱤᱧ ᱧᱮᱞᱤᱧ ᱯᱮ ᱠᱤ ᱟᱱᱮᱡᱩᱠᱮᱴᱮᱰ ᱦᱩᱭ ᱠᱟᱛᱮ ᱦᱚᱸ ᱤᱧ ᱦᱚᱲ ᱪᱮᱫ ᱞᱮᱠᱟᱱᱟᱜ ᱢᱮᱥᱮᱡᱽ ᱤᱧ ᱮᱢᱟᱜ ᱠᱚᱣᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ 21ᱣᱤᱸ ᱥᱟᱫᱤ ᱨᱮ ᱤᱢᱟᱱᱫᱟᱨᱤ ᱭᱟᱱᱤ honesty is the best policy ᱢᱤᱫᱴᱮᱱ ᱠᱟᱦᱟᱣᱟᱛ ᱯᱮ ᱟᱸᱡᱚᱢ ᱠᱟᱜᱼᱟ, ᱪᱮᱫ ᱱᱚᱣᱟ ᱥᱟᱹᱦᱤᱭᱟ ᱥᱮ ᱵᱟᱝ ᱥᱟᱹᱦᱤᱭᱟ, ᱭᱟ ᱤᱢᱟᱱᱫᱟᱨᱤ ᱱᱤᱛ ᱢᱮᱱᱟᱜᱼᱟ ᱥᱮ ᱵᱟᱹᱱᱩᱜᱼᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱡᱚᱦᱟᱨ᱾